ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱵᱩᱨᱩ ᱫᱤᱥᱚᱢ ᱡᱟᱱᱟᱢ ᱚᱲᱟᱜ ᱛᱮ ᱦᱮᱡ ᱥᱮᱴᱮᱨ ᱦᱩᱭ ᱟᱠᱟᱱᱟ᱾ ᱟᱨ ᱥᱟᱹᱨᱫᱤ ᱥᱤᱛᱩᱝ ᱛᱚ ᱱᱤᱛᱚᱝ ᱫᱚ ᱨᱤᱢᱤᱞ ᱨᱤᱢᱤᱞᱮᱜᱼᱟᱭ, ᱩᱱᱟᱹᱜ ᱥᱤᱛᱩᱝ ᱫᱚ ᱵᱟᱭ ᱵᱩᱡᱷᱟᱹᱜ ᱠᱟᱱᱟ᱾ ᱟᱨ ᱟᱵᱚ ᱦᱤᱡᱩᱜ ᱫᱚ ᱛᱟᱦᱮᱱ ᱯᱩᱨᱟᱹ ᱥᱤᱛᱩᱝ ᱵᱚᱱ ᱦᱮᱡ ᱟᱠᱟᱱᱟ᱾ ᱟᱨ ᱱᱤᱛᱚᱝ ᱫᱚ ᱱᱟᱦᱟᱜ ᱱᱚᱛᱮ ᱰᱩᱝᱨᱤ ᱥᱮᱱ ᱦᱮᱡ ᱦᱩᱭ ᱟᱠᱟᱱᱟ ᱵᱟᱹᱨᱩ ᱡᱚᱢ᱾ ᱱᱤᱭᱟᱹ ᱵᱟᱨᱥᱤᱧ ᱢᱟ ᱩᱞ ᱠᱚ ᱵᱟᱹᱨᱩ ᱠᱚᱜᱮ ᱟᱹᱰᱤ ᱡᱳᱨ ᱧᱟᱢᱚᱜ ᱠᱟᱱᱟ ᱱᱚᱛᱮ ᱢᱟ, ᱠᱩᱫ ᱵᱤᱞᱤ ᱠᱚ᱾ ᱛᱚ ᱵᱟᱹᱨᱩ ᱡᱚᱢ ᱜᱮ ᱱᱟᱦᱟᱜ ᱦᱮᱡ ᱦᱩᱭ ᱟᱠᱟᱱᱟ᱾ ᱟᱨ ᱱᱚᱜᱼᱚᱭ ᱛᱟᱨᱟᱝ ᱱᱚᱣᱟ ᱫᱚ ᱵᱟᱹᱨᱩ ᱫᱟᱨᱮ ᱯᱩᱨᱟᱹ ᱜᱟᱡᱟᱲ ᱪᱟᱵᱟ ᱟᱠᱟᱱᱟ᱾ ᱱᱚᱜᱼᱚ ᱱᱚᱝᱠᱟ ᱱᱚᱰᱮ ᱫᱚ ᱯᱟᱲ ᱞᱮᱫ ᱛᱟᱦᱮᱱ ᱠᱚ, ᱵᱮᱸᱜᱟᱲ ᱠᱚ ᱨᱚᱦᱚᱭ ᱞᱮᱫ ᱛᱟᱦᱮᱱᱚᱜ᱾ ᱟᱨ ᱵᱟᱹᱨᱩ ᱫᱟᱨᱮ ᱫᱚ ᱱᱚᱜᱼᱚᱭ ᱛᱟᱨᱟᱝ ᱟᱹᱰᱤ ᱜᱟᱱ ᱪᱟᱝᱜᱽᱲᱟ, ᱞᱟᱹᱴᱩ, ᱟᱹᱰᱤ ᱞᱟᱹᱴᱩ ᱫᱟᱨᱮ ᱠᱟᱱᱟ᱾ ᱟᱨ ᱦᱟᱱᱟ ᱯᱟᱦᱴᱟ ᱨᱮ ᱢᱤᱫᱴᱤᱡ ᱢᱮᱱᱟᱜᱼᱟ ᱫᱟᱨᱮ᱾ ᱛᱚ ᱱᱚᱰᱮ ᱜᱮ ᱱᱟᱦᱟᱜ ᱱᱚᱜᱼᱚᱭ ᱵᱟᱹᱨᱩ ᱫᱚ ᱡᱚᱢ ᱟᱹᱫᱷᱤ ᱠᱮᱜᱼᱟ ᱠᱚ, ᱱᱚᱜᱼᱚᱭ ᱯᱟᱞᱦᱟ ᱠᱚ ᱯᱩᱨᱟᱹ ᱯᱮᱴᱮᱡ ᱟᱠᱟᱜᱼᱟ ᱠᱚ᱾ ᱟᱨ ᱱᱚᱛᱮ ᱨᱮ ᱡᱚᱢ, ᱟᱨ ᱵᱤᱴᱤ ᱛᱟᱹᱠᱤᱱ ᱠᱤᱱ ᱫᱮᱡ ᱟᱠᱟᱱᱟ ᱚᱱᱛᱮ ᱚᱠᱟ ᱥᱮᱫ ᱨᱮ ᱪᱚᱝ᱾ ᱚᱠᱟ ᱥᱮᱫ ᱨᱮ ᱢᱮᱱᱟᱜ ᱵᱤᱱᱟ ᱛᱤᱭᱟ? ᱚᱠᱟ ᱥᱮᱫ ᱨᱮ? ᱚᱠᱟ ᱛᱮ ᱛᱤᱭᱳᱜ ᱵᱤᱱ ᱫᱟ? ᱱᱚᱛᱮ ᱨᱮ ᱱᱟᱦᱟᱜ ᱠᱤᱱ ᱫᱮᱡ ᱟᱠᱟᱱᱟ, ᱵᱟᱹᱠᱤᱱ ᱧᱮᱞ ᱧᱟᱢᱚᱜ ᱠᱟᱱᱟ ᱱᱚᱛᱮ᱾ ᱩᱱᱤ ᱢᱤᱫᱴᱤᱡ᱾ ᱦᱮᱸ? ᱚᱠᱟ ᱨᱮᱠᱤᱱ ᱰᱟᱹᱨ ᱨᱮᱠᱤᱱ ᱜᱤᱛᱤᱡ ᱟᱠᱟᱱᱟ ᱟᱨ ᱠᱤᱱ ᱡᱚᱢᱮᱫᱼᱟ᱾ ᱰᱟᱹᱨ ᱨᱮ ᱜᱤᱛᱤᱡ ᱠᱟᱛᱮ ᱠᱤᱱ ᱡᱚᱢᱮᱫᱼᱟ᱾ ᱛᱟᱵᱮᱨ ᱟᱠᱟᱱᱟ ᱠᱤᱱ, ᱵᱟᱹᱠᱤᱱ ᱥᱮᱴᱮᱨᱮᱫ ᱫᱚ᱾ ᱵᱮᱥ ᱞᱮᱠᱟ ᱦᱳᱭ, ᱥᱚᱠᱛᱚ ᱰᱩᱜᱤ ᱟᱞᱚᱵᱤᱱ ᱫᱮᱡᱚᱜᱼᱟ ᱪᱮ᱾ ᱵᱩᱨᱩ ᱫᱤᱥᱚᱢ ᱦᱚᱲ᱾ ᱚᱱᱠᱟ ᱰᱟᱹᱨ ᱰᱟᱹᱨ ᱫᱟᱹᱲ ᱠᱟᱛᱮ ᱠᱤᱱ ᱫᱮᱡ ᱮᱱᱟ᱾ ᱚᱱᱟ ᱚᱱᱠᱟ ᱛᱮᱫᱚ ᱛᱟᱲᱟᱢ ᱛᱮ ᱦᱮᱡᱼᱟ᱾ ᱛᱟᱲᱟᱢ ᱠᱟᱛᱮ ᱠᱤᱱ ᱦᱮᱡ ᱮᱱᱟ ᱚᱱᱠᱟᱛᱮ᱾ ᱤᱱᱟᱹᱜ ᱞᱟᱹᱴᱩ ᱜᱮᱭᱟ, ᱢᱟᱱᱮ ᱛᱟᱲᱟᱢ ᱵᱮᱥ ᱜᱟᱱᱚᱜᱼᱟ, ᱚᱱᱟ ᱯᱚᱞ ᱞᱮᱠᱟ, ᱥᱮᱫᱟᱭ ᱯᱚᱞ᱾ ᱚᱱᱠᱟ ᱢᱮᱱᱟᱜᱼᱟ ᱫᱟᱨᱮ᱾ ᱤᱧ ᱦᱚᱸᱧ ᱫᱮᱡ ᱵᱟᱲᱟ ᱟᱠᱟᱱ ᱛᱟᱦᱮᱱᱚᱜ᱾ ᱤᱧ ᱦᱚᱸ ᱩᱱᱫᱤᱱ ᱚᱱᱠᱟ ᱜᱤᱧ ᱫᱮᱡᱚᱜ ᱛᱟᱦᱮᱱᱚᱜ᱾ ᱛᱚ ᱛᱤᱭᱳᱜ ᱞᱮᱜᱮ ᱱᱟᱦᱟᱜ ᱵᱚᱱ ᱟᱨ ᱡᱚᱢ ᱦᱩᱭᱩᱜᱼᱟ᱾ ᱟᱫᱚ ᱛᱮᱦᱮᱧ ᱜᱮ ᱵᱟᱹᱨᱩᱢ ᱡᱚᱢᱮᱜᱼᱟ ᱪᱮ ᱩᱱᱫᱤᱱ ᱦᱚᱸᱢ ᱡᱚᱢ ᱵᱟᱲᱟ ᱟᱠᱟᱫ ᱜᱮᱭᱟ? ᱡᱚᱢ ᱟᱠᱟᱫ ᱜᱮᱭᱟ᱾ ᱚᱱᱛᱮ ᱟᱵᱚ ᱥᱮᱱ ᱢᱟ ᱵᱟᱭ ᱧᱟᱢᱚᱜᱼᱟ᱾ ᱚᱠᱟ ᱵᱟᱭ ᱧᱟᱢᱚᱜᱼᱟ? ᱦᱮᱸ? ᱤᱧ ᱪᱟᱞᱟᱣ ᱠᱟᱛᱮ ᱢᱤᱫ ᱫᱷᱟᱣ ᱦᱚᱸ ᱵᱟᱹᱨᱩ ᱵᱟᱹᱧ ᱡᱚᱢ ᱟᱠᱟᱫᱼᱟ᱾ ᱛᱚ ᱡᱚᱢ ᱞᱮᱜᱮ ᱱᱟᱦᱟᱜ ᱵᱚᱱ, ᱛᱤᱱᱟᱹᱜ ᱠᱤᱱ ᱛᱤᱭᱳᱜ ᱟᱬᱜᱚᱭᱮᱜᱼᱟ᱾ ᱱᱚᱜᱼᱚᱭ ᱦᱩᱰᱤᱧ ᱦᱩᱰᱤᱧ ᱫᱷᱟᱨᱟ ᱜᱮ ᱛᱷᱚᱞᱟ ᱟᱠᱟᱱᱟ, ᱱᱚᱜᱼᱚᱭ ᱠᱤᱱ ᱧᱩᱨ ᱜᱚᱫ ᱠᱮᱜᱼᱟ᱾ ᱠᱟᱹᱴᱤᱡ ᱟᱢ ᱦᱟᱞᱟᱝ ᱠᱮᱜᱼᱟᱢ? ᱡᱚᱢᱟᱢ ᱤᱱᱟᱹᱜ ᱜᱮ, ᱪᱟ ᱛᱮᱫ ᱡᱚᱢ᱾ ᱫᱟ᱾ ᱱᱚᱣᱟ ᱫᱚ ᱜᱤᱞᱟᱹᱥ ᱨᱮ᱾ ᱟᱨ ᱜᱤᱞᱟᱹᱥ ᱨᱮ, ᱢᱟᱫ ᱨᱮ᱾ ᱪᱮᱫ? ᱢᱟᱫ ᱨᱮ᱾ ᱟᱢ ᱦᱚᱸ ᱵᱟᱢ ᱵᱟᱲᱟᱭᱟ ᱵᱟᱹᱨᱩ ᱡᱚᱢ ᱫᱚ᱾ ᱦᱚᱸ᱾ ᱱᱚᱝᱠᱟ ᱠᱟᱛᱮ᱾ ᱨᱟᱥᱮ ᱧᱩ ᱵᱮᱥ ᱵᱩᱡᱷᱟᱹᱜᱼᱟ᱾ ᱵᱩᱞᱩᱝ ᱠᱚ, ᱢᱟᱹᱨᱤᱪ ᱠᱚ, ᱯᱟᱞᱣᱟ᱾ ᱫᱮ, ᱱᱚᱝᱠᱟ ᱛᱮᱜᱮ ᱡᱚᱢ ᱦᱩᱭᱩᱜᱼᱟ ᱪᱮ ᱚᱲᱟᱜ ᱤᱫᱤ ᱛᱚᱨᱟᱭ? ᱱᱚᱜᱼᱚᱭ ᱛᱟᱨᱟ ᱱᱮ ᱱᱤᱱᱟᱹᱜ ᱛᱤᱭᱳᱜ ᱠᱟᱱᱟ᱾ ᱦᱮᱸ? ᱡᱚᱢ ᱦᱩᱭ ᱠᱮᱜᱼᱟᱢ ᱟᱢ ᱫᱚ? ᱚᱲᱟᱜ ᱨᱮ ᱡᱚᱢ ᱦᱩᱭᱩᱜᱼᱟ᱾ ᱯᱟᱞᱣᱟ ᱠᱚᱠᱚ ᱯᱟᱞᱣᱟ ᱟᱠᱟᱫᱼᱟ ᱪᱮ ᱵᱟᱝᱟ? ᱢᱟᱹᱨᱤᱪ ᱥᱟᱞᱟᱜ᱾ ᱨᱚᱡᱚ ᱵᱟᱥᱠᱮ ᱱᱟᱦᱟᱜ ᱛᱟᱵᱚ ᱱᱚᱜᱼᱚᱭ ᱡᱟᱱᱟᱢ ᱚᱲᱟᱜ ᱛᱮ ᱦᱮᱡ ᱦᱩᱭ ᱟᱠᱟᱱᱟ᱾ ᱟᱨ ᱚᱱᱠᱟ ᱫᱚ ᱟᱬᱜᱟᱛ ᱨᱮᱜᱮ ᱦᱮᱡ ᱦᱩᱭ ᱞᱮᱱ ᱛᱟᱦᱮᱱᱚᱜ, ᱛᱮᱦᱮᱧ ᱵᱷᱮᱰᱟ ᱨᱚᱯᱚᱜ ᱛᱟᱦᱮᱸ ᱠᱟᱱᱟ᱾ ᱛᱚ ᱱᱤᱭᱟᱹ ᱫᱷᱟᱨᱟ ᱫᱷᱟᱨᱤ ᱠᱚᱨᱮ ᱢᱟᱵᱚᱱ ᱵᱟᱰᱟᱭ ᱟᱠᱟᱫ ᱜᱮᱭᱟ ᱱᱮᱣᱛᱟ ᱜᱤᱨᱟᱹ ᱠᱚ ᱧᱮᱞᱛᱮ᱾ ᱛᱚ ᱦᱳᱭ, ᱵᱷᱮᱰᱟ ᱨᱚᱯᱚᱜ ᱜᱮ ᱱᱟᱦᱟᱜ ᱦᱮᱡ ᱦᱩᱭ ᱞᱮᱱᱟ᱾ ᱟᱵᱚ ᱫᱚ ᱵᱟᱝᱜᱮ, ᱧᱮᱧᱮᱞ ᱱᱟᱦᱟᱜ ᱦᱮᱡ ᱦᱩᱭ ᱞᱮᱱᱟ᱾ ᱛᱚ ᱟᱹᱰᱤ ᱫᱩᱠ ᱨᱮᱱᱟᱜ ᱠᱟᱛᱷᱟ, ᱢᱤᱥ ᱦᱩᱭᱮᱱᱟ, ᱦᱤᱡᱩᱜ ᱦᱤᱡᱩᱜ ᱛᱮᱜᱮ ᱪᱟᱵᱟᱭᱮᱱᱟ᱾ ᱟᱵᱚ ᱛᱟᱦᱮᱱ ᱡᱷᱚᱨᱟᱰᱤ ᱥᱮᱱ ᱨᱮᱵᱚᱱ ᱛᱟᱦᱮᱸ ᱠᱟᱱᱟ, ᱤᱱᱟᱹᱜ ᱛᱮᱜᱮ ᱠᱚ ᱵᱷᱤᱸᱜᱲᱟᱹᱣ ᱜᱚᱫ ᱮᱱᱟ᱾ ᱛᱚ ᱪᱮᱫ ᱦᱚᱸ ᱵᱟᱝ ᱠᱟᱱᱟ, ᱤᱱᱟᱹ ᱜᱮᱥᱮᱱ ᱪᱟᱵᱟᱭᱮᱱᱟ, ᱵᱟᱵᱚᱱ ᱧᱮᱞ ᱫᱟᱲᱮᱭᱟᱫᱼᱟ᱾ ᱦᱟᱹᱨᱱᱟᱹ ᱯᱟᱛᱟ ᱢᱮᱱᱟᱜᱼᱟ ᱱᱟᱦᱟᱜ, ᱦᱚᱞᱟ ᱠᱷᱚᱱᱟᱜ ᱮᱦᱚᱵ ᱟᱠᱟᱱᱟ᱾ ᱚᱱᱠᱟ ᱫᱚ 4-5 ᱫᱤᱱ, 3 ᱫᱤᱱ ᱫᱚ ᱯᱩᱨᱟᱹ ᱵᱷᱤᱲ ᱜᱮ ᱛᱟᱦᱮᱸ ᱠᱚᱜᱼᱟ, ᱟᱨ ᱦᱟᱱᱛᱮ ᱫᱚ ᱠᱟᱹᱴᱤᱡ ᱠᱚᱢ ᱧᱚᱜᱚᱜᱼᱟ, ᱵᱟᱥᱠᱮ ᱤᱫᱤᱭᱟᱠᱚ᱾ ᱛᱚ ᱚᱱᱟ ᱜᱮ ᱱᱟᱦᱟᱜ ᱥᱮᱱ ᱦᱩᱭᱩᱜᱼᱟ᱾ ᱟᱨ ᱫᱩᱠ ᱢᱟ ᱵᱩᱡᱷᱟᱹᱜ ᱠᱟᱱ ᱜᱮᱭᱟ, ᱵᱟᱵᱚᱱ ᱧᱮᱞ ᱫᱟᱲᱮᱭᱟᱫᱼᱟ᱾ ᱱᱚᱛᱮ ᱨᱮᱫᱚ ᱛᱟᱦᱮᱱ ᱵᱟᱭ ᱦᱩᱭᱩᱜᱼᱟ ᱵᱷᱮᱰᱟ ᱨᱚᱯᱚᱜ ᱫᱚ, ᱱᱤᱭᱟᱹ ᱫᱷᱟᱣ ᱩᱛᱟᱹᱨ᱾ ᱩᱱᱫᱤᱱ ᱠᱚ ᱵᱟᱹᱧ ᱟᱸᱡᱚᱢ ᱵᱟᱲᱟ ᱟᱠᱟᱫ, ᱵᱟᱭ ᱦᱩᱭ ᱟᱠᱟᱱ ᱜᱮᱭᱟ᱾ ᱛᱚ ᱱᱤᱭᱟᱹ ᱫᱷᱟᱣ ᱜᱮ ᱦᱩᱭᱩᱜ ᱠᱟᱱ ᱛᱟᱦᱮᱱ, ᱚᱱᱟ ᱦᱚᱸ ᱢᱤᱥ ᱦᱩᱭᱮᱱᱟ᱾ ᱛᱚ ᱱᱚᱛᱮ ᱨᱮ ᱥᱟᱨ ᱢᱮᱱᱟᱭᱟ, ᱛᱚ ᱞᱟᱹᱭ ᱧᱚᱜ ᱢᱮ ᱛᱟᱞᱟᱝ, ᱪᱮᱫ ᱞᱮᱠᱟᱢ ᱡᱚᱦᱟᱨ ᱜᱮ ᱵᱩᱡᱷᱟᱹᱣᱮᱫᱼᱟ? ᱥᱟᱱᱟᱢ ᱠᱚ᱾ ᱪᱮᱫ ᱤᱧ ᱞᱟᱹᱭᱟ? ᱟᱨ ᱱᱚᱜᱼᱚ ᱱᱚᱝᱠᱟ ᱯᱟᱨᱟᱵᱽ ᱵᱟᱥᱠᱮ ᱱᱟᱹᱭᱦᱟᱹᱨ ᱥᱮᱫ ᱦᱮᱡ ᱦᱩᱭ ᱟᱠᱟᱱᱟ, ᱵᱩᱨᱩ ᱫᱤᱥᱚᱢ᱾ ᱟᱨ ᱱᱚᱣᱟ ᱫᱤᱥᱚᱢ ᱫᱤᱱ ᱵᱮᱲᱟ ᱱᱮᱛᱟᱨ ᱥᱤᱛᱩᱝ ᱫᱤᱱ ᱫᱚ ᱴᱷᱤᱠ ᱜᱮ ᱵᱩᱡᱷᱟᱹᱜ ᱠᱟᱱᱟ, ᱧᱤᱫᱟᱹ ᱫᱚ ᱟᱹᱰᱤ ᱵᱚᱛᱚᱨ ᱵᱩᱡᱷᱟᱹᱜᱼᱟ᱾ ᱦᱳᱭ, ᱟᱯᱱᱟᱨ ᱢᱟ ᱴᱟᱺᱰᱤ ᱫᱤᱥᱚᱢ ᱦᱚᱲ ᱪᱮ᱾ ᱧᱤᱫᱟᱹ ᱫᱚ ᱵᱟᱨᱦᱮ ᱥᱮᱫ ᱮᱢ ᱚᱰᱚᱠ ᱟᱠᱟᱱ ᱠᱷᱟᱱᱮᱢ ᱢᱮᱱᱟ, ᱦᱟᱹᱛᱤ ᱞᱟᱛᱟᱨ ᱠᱚᱛᱮ ᱪᱮᱧ ᱜᱩᱭᱩᱝ ᱯᱟᱨᱚᱢᱚᱜ ᱠᱟᱱᱟ᱾ ᱚᱱᱠᱟ ᱵᱩᱡᱷᱟᱹᱜᱼᱟ᱾ ᱟᱫᱚ ᱢᱟᱨᱮ ᱞᱮᱱᱠᱷᱟᱱ ᱯᱟᱞᱮᱱ ᱵᱮᱥ ᱜᱮ ᱵᱩᱡᱷᱟᱹᱜᱼᱟ᱾ ᱟᱨ ᱧᱤᱫᱟᱹ ᱤᱧ ᱫᱚ ᱟᱹᱰᱤ ᱵᱚᱛᱚᱨᱤᱧ ᱵᱩᱡᱷᱟᱹᱣᱟ᱾ ᱦᱮᱸ᱾ ᱫᱟᱨᱮ ᱥᱟᱠᱟᱢ ᱦᱚᱸ ᱦᱤᱞᱟᱹᱜ ᱛᱮᱦᱚᱸᱢ ᱢᱮᱱᱟ, ᱪᱤᱞᱤᱭᱟ ᱯᱟᱪᱷᱮ ᱵᱟᱱᱟ ᱠᱚ ᱪᱮᱫ ᱠᱚ ᱫᱮᱡ ᱟᱠᱟᱱᱟ ᱫᱟᱨᱮ᱾ ᱚᱱᱟ ᱵᱚᱛᱚᱨ ᱵᱩᱡᱷᱟᱹᱜᱼᱟ᱾ ᱱᱚᱜᱼᱚ ᱱᱚᱝᱠᱟ᱾ ᱟᱨ ᱫᱷᱤᱱᱟᱹᱝ ᱱᱟᱦᱟᱜ ᱛᱮᱦᱮᱧ ᱵᱚᱞ ᱮᱱᱮᱡ ᱢᱮᱱᱟᱜᱼᱟ᱾ ᱟᱨ ᱵᱷᱮᱰᱟ ᱨᱚᱯᱚᱜ ᱤᱱᱟᱹ ᱛᱤᱱᱟᱹᱜ, 10ᱴᱟ ᱠᱷᱚᱱᱟᱜ ᱮᱦᱚᱵ ᱮᱱᱟ ᱵᱟᱝ ᱫᱚ ᱪᱮ? 10ᱴᱟ ᱨᱮ ᱛᱟᱦᱮᱸ ᱠᱟᱱᱟ, ᱟᱢ ᱟᱹᱰᱤ ᱜᱷᱟᱹᱲᱤᱡ ᱛᱮᱢ ᱥᱟᱯᱲᱟᱣ ᱮᱱᱟ, ᱚᱱᱟ ᱪᱮᱠᱟ ᱵᱚᱱ ᱢᱤᱥ ᱠᱮᱜᱼᱟ᱾ ᱠᱩᱲᱤᱭᱟᱜ ᱥᱟᱯᱲᱟᱣ ᱢᱟᱢ ᱵᱟᱰᱟᱭ ᱜᱮᱭᱟ᱾ ᱟᱹᱨᱥᱤ ᱛᱮ ᱢᱚᱬᱮ ᱫᱷᱟᱣ ᱵᱟᱢ ᱧᱮᱞ ᱟᱠᱟᱱ ᱠᱷᱟᱱ ᱵᱟᱢ ᱚᱰᱚᱠᱟ ᱚᱲᱟᱜ ᱠᱷᱚᱱᱟᱜ᱾ ᱚᱱᱮ ᱚᱱᱟ ᱨᱮᱜᱮ ᱛᱚᱵᱚᱱ ᱞᱮᱴ ᱮᱱᱟ᱾ ᱵᱚᱞ ᱮᱱᱮᱡ ᱱᱟᱦᱟᱜ ᱢᱮᱱᱟᱜᱼᱟ, ᱱᱤᱛᱚᱝ ᱪᱟᱹᱞᱩ ᱟᱠᱟᱱᱟ, ᱚᱱᱟ ᱜᱮ ᱱᱟᱦᱟᱜ ᱧᱮᱧᱮᱞ ᱥᱮᱱ ᱦᱩᱭᱩᱜᱼᱟ᱾ ᱵᱚᱞ ᱮᱱᱮᱡ ᱢᱮᱱᱟᱜᱼᱟ, ᱜᱟᱯᱟ ᱞᱟᱜᱽᱬᱮ ᱮᱱᱮᱡ ᱢᱮᱱᱟᱜᱼᱟ᱾ ᱰᱷᱟᱵᱩᱞ ᱮᱱᱮᱡ᱾ ᱰᱷᱟᱵᱩᱞ ᱮᱱᱮᱡ᱾ ᱟᱨ ᱦᱟᱹᱨᱱᱟᱹ ᱯᱟᱛᱟ ᱢᱟ ᱪᱟᱹᱞᱩ ᱟᱠᱟᱱ ᱜᱮᱭᱟ᱾ ᱪᱟᱹᱞᱩ ᱟᱠᱟᱱᱟ᱾ ᱛᱚ ᱤᱱᱟᱹ ᱠᱚᱜᱮ ᱱᱟᱦᱟᱜ ᱵᱚᱱ ᱧᱮᱞᱟ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱚᱠᱚᱭ ᱠᱚ ᱡᱩᱫᱤ ᱪᱮᱱᱮᱞ ᱠᱚ ᱛᱟᱵᱚᱱ ᱵᱟᱵᱚᱱ ᱥᱟᱵᱥᱠᱨᱟᱭᱤᱵ ᱟᱠᱟᱫᱼᱟ, ᱛᱚ ᱥᱟᱵᱥᱠᱨᱟᱭᱤᱵ ᱠᱟᱜ ᱯᱮ ᱛᱟᱵᱚᱱ᱾ ᱦᱟᱹᱨᱱᱟᱹ ᱯᱟᱛᱟ ᱧᱮᱞ ᱠᱷᱚᱱᱟᱜ ᱥᱮᱱ ᱦᱩᱭᱩᱜᱼᱟ᱾ ᱤᱱᱟᱹ ᱫᱚ ᱥᱟᱶ ᱥᱟᱶ ᱵᱚᱱ ᱪᱟᱞᱟᱜᱼᱟ ᱧᱮᱧᱮᱞ᱾ ᱛᱚ ᱱᱚᱜᱼᱚ ᱱᱚᱝᱠᱟ ᱠᱤᱱ ᱟᱬᱜᱚᱱ ᱠᱟᱱᱟ ᱵᱤᱴᱤ ᱛᱤᱠᱤᱱ᱾ ᱟᱨ ᱩᱱᱫᱤᱱ ᱛᱟᱦᱮᱸ ᱱᱚᱜᱼᱚ ᱱᱚᱝᱠᱟ ᱜᱮ ᱟᱞᱮ ᱦᱚᱸᱞᱮ ᱛᱟᱲᱟᱢ, ᱤᱧ ᱦᱚᱸᱧ ᱛᱟᱲᱟᱢ ᱛᱟᱦᱮᱱᱚᱜ ᱩᱱᱠᱤᱱ᱾ ᱵᱮᱥ ᱞᱮᱠᱟᱛᱮ᱾ ᱵᱟᱹᱨᱩ ᱡᱚᱢ ᱜᱤᱫᱽᱨᱟᱹ᱾ ᱯᱩᱨᱟᱹ ᱪᱷᱩᱴᱟᱹᱣ ᱮᱱᱟ ᱵᱤᱱ ᱟᱹᱰᱤ ᱟᱬᱜᱟᱛ ᱨᱮ ᱡᱮ, ᱦᱮᱸ? ᱥᱤᱛᱩᱝ ᱥᱤᱛᱩᱝ᱾ ᱛᱚ ᱱᱚᱜᱼᱚᱭ ᱟᱬᱜᱟᱛ ᱨᱮ ᱱᱟᱦᱟᱜ ᱥᱮᱴᱮᱨ ᱥᱟᱶᱛᱮ ᱟᱞᱮ ᱧᱮᱞ ᱠᱟᱜ, ᱦᱮᱸ? ᱥᱤᱢ ᱠᱤᱱ ᱜᱚᱡ ᱠᱮᱫᱮᱭᱟ ᱵᱟᱹᱵᱩ, ᱟᱨ ᱱᱚᱛᱮ ᱨᱮ ᱵᱟᱹᱦᱩ ᱫᱚ ᱯᱮᱸᱭᱟᱡᱽ ᱨᱟᱹᱥᱩᱱ ᱩᱨ ᱵᱟᱲᱟᱭᱮᱫᱼᱟ ᱠᱤᱱ ᱱᱚᱜᱼᱚᱭ᱾ ᱟᱨ ᱟᱹᱵᱤᱱ ᱫᱚ ᱪᱮᱫ ᱪᱤᱠᱟᱹᱭᱮᱱ ᱵᱟᱯᱟ? ᱟᱹᱵᱤᱱ ᱫᱚ ᱠᱚᱭᱚᱜ ᱵᱟᱞᱟ? ᱤᱥᱤᱱ᱾ ᱟᱨ ᱱᱤᱛᱚᱝ ᱪᱟᱸᱫᱚ ᱢᱮᱱᱟᱭ ᱜᱮᱭᱟ, ᱛᱤᱱᱟᱹᱜ ᱦᱩᱭᱩᱜ ᱠᱟᱱᱟ? 4ᱴᱟ ᱪᱮ? ᱟᱨ ᱱᱚᱰᱮ ᱫᱚ ᱫᱟᱠᱟ ᱤᱥᱤᱱᱚᱜ ᱠᱟᱱᱟ ᱪᱮ? ᱴᱩᱠᱩᱡ ᱨᱮ ᱫᱟᱠᱟ ᱪᱚᱸᱫᱟ ᱦᱩᱭ ᱟᱠᱟᱱᱟ ᱱᱚᱜᱼᱚᱭ᱾ ᱟᱢ ᱫᱚ ᱵᱟᱹᱵᱩ ᱪᱮᱫ ᱮᱢ ᱪᱤᱠᱟᱹᱭᱟ? ᱩᱱᱤ ᱫᱚ ᱦᱩᱰᱤᱧ ᱩᱛᱟᱹᱨᱤᱡ ᱛᱟᱞᱮ, ᱡᱚᱛᱚ ᱠᱷᱚᱱᱟᱜ ᱦᱩᱰᱤᱧᱤᱡ᱾ ᱥᱮ ᱛᱤᱱᱟᱹᱜ? ᱫᱟᱹᱭ ᱫᱚ ᱱᱟᱛᱮ ᱨᱮ ᱫᱩᱲᱩᱵ ᱮᱱᱟᱭ, ᱮᱠᱞᱟ ᱜᱮ᱾ ᱮᱠᱞᱟ ᱜᱮ᱾ ᱫᱟᱹᱭ, ᱵᱟᱹᱨᱩ ᱡᱚᱢ ᱵᱟᱢ ᱪᱟᱞᱟᱣ ᱞᱮᱱᱟ? ᱵᱟᱹᱨᱩᱧ ᱟᱹᱜᱩ ᱟᱠᱟᱫ ᱢᱮᱭᱟ᱾ ᱵᱟᱹᱨᱩᱢ ᱟᱹᱜᱩ ᱟᱠᱟᱫ? ᱟᱨ ᱱᱩᱭ ᱫᱚ ᱫᱟᱹᱭ ᱛᱟᱞᱮ, ᱢᱟᱨᱟᱝ ᱫᱟᱹᱭ᱾ ᱵᱟᱝᱟ, ᱢᱟᱨᱟᱝ ᱠᱷᱚᱱᱟᱜ ᱦᱩᱰᱤᱧᱤᱡ ᱫᱟᱹᱭ, ᱛᱟᱞᱟ ᱫᱟᱹᱭ᱾ ᱪᱮ? ᱦᱚᱸ᱾ ᱛᱟᱞᱟ ᱫᱚ᱾ ᱱᱚᱜᱼᱚᱭ ᱵᱟᱹᱨᱩ ᱜᱚᱪᱟ ᱠᱟᱹᱧ᱾ ᱛᱟᱦᱞᱮ ᱫᱚ ᱵᱟᱲᱮᱰᱤ᱾ ᱵᱟᱲᱮ ᱡᱟᱥᱯᱩᱨ ᱨᱤᱱᱤᱡ ᱫᱟᱹᱭ ᱠᱟᱱᱟᱭ, ᱟᱫᱚ ᱵᱟᱲᱮᱰᱤ ᱨᱮᱞᱮ ᱴᱷᱟᱶ ᱟᱠᱟᱫᱮᱭᱟ᱾ ᱫᱤᱥᱚᱢ ᱛᱟᱭ, ᱱᱟᱣᱟ ᱫᱤᱥᱚᱢ ᱪᱮ᱾ ᱧᱩᱨ ᱮᱱᱟ᱾ ᱛᱮᱦᱮᱧ ᱫᱚ ᱯᱩᱨᱟᱹ ᱡᱟᱹᱯᱩᱫ ᱮᱜᱼᱟ, ᱧᱮᱞ ᱫᱟᱲᱮᱭᱟᱜ ᱠᱟᱱ ᱜᱮᱭᱟ ᱵᱚᱱ, ᱱᱚᱜᱼᱚᱭ ᱥᱚᱠᱛᱚ ᱫᱟᱜ ᱞᱤᱸᱡᱤᱱ ᱠᱟᱱᱟ ᱰᱨᱮᱱ ᱰᱨᱮᱱ ᱛᱮ ᱟᱨ ᱠᱩᱞᱦᱤ ᱛᱮᱦᱚᱸ᱾ ᱟᱨ ᱱᱚᱛᱮ ᱨᱮ ᱱᱩᱠᱩ ᱵᱤᱴᱤ ᱛᱮᱠᱚ ᱠᱷᱮᱞ ᱠᱟᱱᱟ ᱠᱚ᱾ ᱮᱱᱮᱡ ᱡᱚᱝ ᱪᱮ ᱥᱟᱯᱷᱟᱭᱮᱜᱼᱟ ᱯᱮ? ᱮᱱᱮᱡ ᱡᱚᱝ ᱪᱮ ᱥᱟᱯᱷᱟ? ᱱᱟᱛᱮ ᱠᱷᱚᱱᱟᱜ ᱡᱤ ᱛᱟᱠᱚ ᱦᱚᱸ ᱯᱩᱨᱟᱹ ᱜᱟᱰᱟ ᱫᱟᱜ ᱪᱮ? ᱜᱟᱰᱟ ᱫᱟᱜ, ᱜᱟᱰᱟ ᱫᱟᱜ᱾ ᱜᱟᱰᱟ ᱫᱟᱜ ᱧᱮᱞ ᱞᱮ ᱚᱰᱚᱠ ᱟᱠᱟᱱᱟ ᱡᱟᱹᱯᱩᱫ ᱡᱟᱹᱯᱩᱫ᱾ ᱱᱩᱠᱩ ᱫᱚ ᱪᱟᱛᱚᱢ ᱟᱛᱮᱱ ᱟᱨ ᱱᱟᱛᱮ ᱢᱟᱲᱟᱝ ᱥᱮᱱ ᱠᱷᱚᱱᱟᱜ ᱪᱮᱫ ᱞᱮᱠᱟ ᱦᱤᱡᱩᱜ ᱠᱟᱱᱟ᱾ ᱱᱚᱜᱼᱚᱭ ᱛᱟᱦᱞᱮ ᱵᱩᱨᱩ ᱫᱤᱥᱚᱢ ᱫᱚ ᱱᱚᱜᱼᱚ ᱱᱚᱝᱠᱟ ᱫᱟᱜ ᱞᱤᱸᱡᱤᱱᱟ ᱠᱩᱞᱦᱤ ᱠᱩᱞᱦᱤ ᱛᱮ᱾ ᱰᱨᱮᱱ ᱛᱮ ᱵᱟᱭ ᱯᱮᱨᱮᱡ᱾ ᱦᱟᱱᱟ ᱯᱟᱦᱴᱟ ᱛᱮᱫᱚ ᱰᱨᱮᱱ ᱵᱟᱹᱱᱩᱜᱼᱟ, ᱚᱱᱟ ᱯᱟᱦᱴᱟ ᱛᱮ ᱚᱱᱮ ᱚᱱᱠᱟ ᱞᱤᱸᱡᱤᱱ ᱠᱟᱱᱟ᱾ ᱟᱨ ᱱᱚᱣᱟ ᱯᱟᱦᱴᱟ ᱛᱮᱫᱚ ᱰᱨᱮᱱ ᱢᱮᱱᱟᱜᱼᱟ᱾ ᱱᱚᱛᱮ ᱨᱮ ᱱᱩᱭ ᱠᱟᱠᱟᱭ ᱥᱟᱯᱷᱟ ᱠᱟᱱᱟᱭ ᱱᱚᱣᱟ ᱯᱟᱦᱴᱟ ᱨᱮᱫᱚ, ᱟᱨ ᱦᱟᱱᱟ ᱯᱟᱦᱴᱟ ᱨᱮ ᱫᱟᱫᱟᱭ ᱥᱟᱯᱷᱟᱭᱟ ᱱᱚᱜᱼᱚ ᱱᱚᱝᱠᱟ᱾ ᱟᱨ ᱪᱮᱛᱟᱱ ᱥᱮᱱ ᱫᱚ ᱯᱩᱨᱟᱹ ᱦᱟᱱᱮ ᱜᱟᱹᱰᱤ ᱡᱟᱦᱟᱸ ᱧᱮᱞᱚᱜ ᱠᱟᱱᱟ ᱛᱤᱸᱜᱩ ᱟᱠᱟᱫ ᱠᱚ, ᱚᱱᱛᱮ ᱫᱚ ᱯᱩᱨᱟᱹ ᱯᱮᱨᱮᱡ ᱟᱠᱟᱱᱟ ᱱᱚᱜᱼᱚ ᱱᱚᱝᱠᱟ᱾ ᱦᱚᱨ ᱦᱚᱸ ᱜᱮ ᱦᱚᱨ ᱵᱟᱭ ᱴᱷᱤᱠᱟᱹᱜ ᱠᱟᱱᱟ᱾ ᱦᱟᱱᱛᱮ ᱵᱚᱱ ᱪᱟᱞᱟᱜᱼᱟ ᱪᱮ ᱫᱮ? ᱦᱮᱸ? ᱧᱮᱧᱮᱞ ᱵᱚᱱ ᱪᱟᱞᱟᱜᱼᱟ? ᱧᱮᱞ ᱟᱹᱜᱩ ᱠᱟᱜ ᱠᱚ ᱱᱩᱠᱩ ᱵᱤᱴᱤ ᱛᱟᱠᱚ᱾ ᱡᱟᱹᱯᱩᱫ ᱡᱟᱹᱯᱩᱫ ᱪᱷᱩᱴᱟᱹᱣ ᱟᱠᱟᱱᱟ ᱠᱚ᱾ ᱟᱹᱰᱤ ᱚᱵᱚᱥᱛᱟ᱾ ᱟᱨ ᱱᱟᱛᱮ ᱱᱚᱜᱼᱚᱭ, ᱵᱟᱵᱟᱨᱮ, ᱯᱩᱨᱟᱹ ᱡᱟᱹᱯᱩᱫ᱾ ᱛᱮᱦᱮᱧ ᱢᱮᱥᱟ ᱛᱤᱱᱟᱹᱜ, 4 ᱫᱤᱱ ᱦᱩᱭᱩᱜ ᱠᱟᱱᱟ᱾ ᱛᱮᱦᱮᱧ 19 ᱛᱟᱹᱨᱤᱠᱷ ᱠᱟᱱᱟ ᱟᱨ ᱮᱦᱚᱵ ᱟᱠᱟᱱᱟ 16 ᱛᱟᱹᱨᱤᱠᱷ ᱠᱷᱚᱱᱟᱜ᱾ ᱛᱚ ᱩᱱ ᱡᱚᱦᱚᱜ ᱠᱷᱚᱱᱟᱜ ᱜᱮ ᱱᱟᱦᱟᱜ ᱵᱟᱥᱟ ᱦᱩᱭ ᱟᱠᱟᱱᱟ, ᱵᱟᱝ, ᱦᱮᱡ ᱦᱩᱭ ᱟᱠᱟᱱᱟ ᱟᱨ ᱵᱟᱭ ᱨᱩᱣᱟᱹᱲ ᱦᱚᱪᱚ ᱟᱠᱟᱫ ᱵᱚᱱᱟ ᱡᱟᱹᱯᱩᱫ ᱤᱫᱤ ᱛᱮ ᱱᱟᱦᱟᱜ᱾ ᱛᱚ ᱛᱤᱥᱮ ᱪᱟᱵᱟᱭᱮᱜᱼᱟ, ᱛᱚᱵᱮ ᱮᱱᱟᱝ ᱵᱚᱱ ᱨᱩᱣᱟᱹᱲᱟ ᱱᱟᱦᱟᱜ ᱟᱵᱚ ᱚᱲᱟᱜ ᱛᱮ᱾ ᱫᱟᱫᱟ ᱛᱤᱠᱤᱱ ᱱᱚᱣᱟ ᱡᱟᱹᱯᱩᱫ ᱨᱮ ᱯᱩᱨᱟᱹ ᱡᱳᱨᱥᱳᱨ ᱠᱤᱱ ᱪᱷᱩᱴᱟᱹᱣ ᱟᱠᱟᱱᱟ᱾ ᱩᱛᱩ, ᱱᱚᱣᱟ ᱩᱛᱩᱭᱟᱠᱚ ᱪᱮ? ᱟᱲᱟᱜ ᱠᱟᱱᱟ, ᱡᱟᱹᱱᱩᱢ ᱟᱲᱟᱜ᱾ ᱟᱫᱚ ᱱᱚᱣᱟ ᱡᱟᱹᱯᱩᱫ ᱨᱮ ᱚᱠᱚᱭ ᱩᱛᱩᱭᱟ? ᱜᱚᱸᱜᱷᱟ ᱦᱟᱹᱠᱩ ᱩᱛᱩ ᱦᱩᱭᱩᱜ ᱠᱟᱱᱟ᱾ ᱛᱟᱦᱚᱞᱮ ᱪᱮᱛᱟᱱ ᱥᱮᱱ ᱠᱷᱚᱱᱟᱜ ᱠᱤᱱ ᱥᱟᱯᱷᱟ ᱟᱹᱜᱩ ᱠᱟᱜᱼᱟ ᱦᱟᱱᱛᱮ, ᱟᱨ ᱱᱚᱛᱮ ᱠᱚᱠᱤᱱ ᱥᱟᱯᱷᱟᱭᱮᱜᱼᱟ᱾ ᱟᱨ ᱵᱚᱞᱟᱱ ᱫᱟ ᱦᱟᱹᱠᱩ ᱠᱚᱠᱚ ᱟᱬᱜᱚᱱᱟ ᱫᱟ᱾ ᱦᱟᱹᱠᱩ ᱠᱚ ᱟᱬᱜᱚᱱᱟ᱾